ᱯᱳᱭᱞᱳ ᱨᱮ ᱥᱟᱱᱟᱢ ᱠᱚ ᱡᱚᱦᱟᱨ, ᱟᱹᱞᱤᱧ ᱵᱟᱹᱵᱩ ᱛᱟᱹᱞᱤᱧ ᱯᱟᱥᱴᱟ ᱠᱷᱚᱱ, ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱱᱤᱛ ᱦᱟᱸᱜ ᱡᱚᱸᱫᱽᱨᱟ ᱜᱤᱰᱤ ᱥᱮᱫ ᱞᱤᱧ ᱪᱟᱞᱟᱜ ᱞᱟᱜᱟᱜ, ᱜᱟᱹᱰᱤ ᱥᱟᱰᱮ ᱞᱤᱧ ᱟᱸᱡᱚᱢ ᱟᱠᱟᱫᱼᱟ, ᱟᱨ ᱵᱟᱹᱵᱩ ᱦᱟᱸᱜ ᱮ ᱵᱮᱨᱮᱫ ᱟᱠᱟᱱ ᱛᱟᱦᱮᱸᱫ, ᱚᱱᱟ ᱠᱷᱟᱹᱛᱤᱨ ᱨᱟᱜᱮᱫ ᱛᱟᱦᱮᱸᱫ, ᱩᱱᱤ ᱦᱚᱵᱚᱨ ᱛᱟᱨᱟ ᱠᱟᱛᱮᱧ ᱪᱟᱞᱟᱜ ᱠᱟᱱᱟ, ᱡᱚᱵᱽᱨᱟ ᱜᱤᱰᱤ ᱞᱤᱧ ᱪᱟᱞᱟᱜᱼᱟ᱾ ᱟᱨ ᱵᱤᱴᱤ ᱫᱚ ᱦᱟᱸᱜ ᱚᱞᱚᱜ ᱠᱟᱱ ᱛᱟᱦᱮᱸᱫᱼᱟ, ᱩᱱᱤ ᱦᱟᱸᱜ ᱥᱟᱰᱮ ᱟᱸᱡᱚᱢ ᱛᱮ ᱦᱤᱡᱩᱜᱼᱟ ᱦᱟᱸᱜ᱾ ᱟᱞᱚᱢ ᱪᱟᱞᱟᱜ᱾ ᱪᱮᱫ ᱮ ᱪᱤᱠᱟᱹᱭᱮᱫᱼᱟ? ᱵᱟᱭ ᱥᱟᱵᱮᱜᱼᱟ ᱵᱟᱹᱞᱴᱤ, ᱢᱮᱛᱟᱭ ᱠᱟᱱᱟ, "ᱵᱟᱹᱵᱩᱧ ᱦᱚᱧᱚ ᱠᱟᱫᱮ, ᱥᱟᱵ ᱛᱟᱞᱟᱝ ᱢᱮ ᱵᱟᱹᱞᱴᱤ᱾" ᱞᱟᱹᱭᱟ, "ᱵᱟᱝᱟ᱾" ᱵᱟᱹᱞᱴᱤ ᱮᱱᱮᱡ ᱜᱮ ᱪᱷᱩᱴᱟᱹᱣ ᱠᱟᱱᱟ, ᱮᱱᱮᱡ ᱟᱹᱜᱩ ᱠᱟᱫᱟ᱾ ᱟᱢ ᱫᱚ ᱚᱱᱟ ᱳᱲᱤᱭᱟ ᱜᱟᱹᱰᱤ ᱥᱮᱨᱮᱧ ᱛᱮᱜᱮ ᱱᱚᱝᱠᱟ ᱮᱱᱮᱡ ᱢᱮ᱾ ᱱᱚᱝᱠᱟ ᱮᱱᱮᱡ ᱛᱮ᱾ ᱚᱠᱟ ᱞᱮᱠᱟ? ᱤᱥ, ᱤᱥ᱾ ᱠᱷᱟᱹᱞᱤ ᱮᱱᱮᱡ ᱛᱟᱭ ᱵᱟᱵᱟ᱾ ᱞᱟᱹᱭᱟ, "ᱮᱱᱮᱡ ᱜᱟᱹᱰᱤ ᱦᱮᱡ ᱮᱱᱟ, ᱮᱱᱮᱡ ᱜᱟᱹᱰᱤ ᱦᱮᱡ ᱮᱱᱟ᱾" ᱮᱱᱮᱡ ᱜᱟᱹᱰᱤ᱾ ᱟᱫᱚ ᱮᱱᱮᱡ ᱜᱟᱹᱰᱤ ᱠᱟᱱᱟ᱾ ᱟᱨ ᱱᱤᱛᱚᱜ ᱯᱮ ᱧᱮᱞ ᱫᱟᱲᱮᱭᱟᱞᱮ ᱠᱟᱱᱟ, ᱱᱚᱜᱼᱚᱭ ᱵᱟᱹᱵᱩᱧ ᱦᱚᱵᱚᱨ ᱟᱠᱟᱫᱮᱭᱟ ᱟᱨ ᱜᱚᱢᱠᱮ ᱛᱟᱵᱚᱱ ᱫᱚ ᱰᱨᱟᱭᱵᱷᱤᱝ ᱮᱜᱼᱟ, ᱵᱤᱴᱤ ᱱᱚᱛᱮ ᱨᱮ ᱫᱩᱲᱩᱵ ᱟᱠᱟᱱᱟ ᱤᱧ ᱥᱩᱨ ᱨᱮ᱾ ᱟᱨ ᱢᱤᱫ ᱥᱮᱱ ᱦᱟᱸᱜ ᱞᱮ ᱪᱟᱞᱟᱜ ᱠᱟᱱᱟ, ᱯᱩᱨᱟᱹ ᱥᱚᱡᱽ ᱵᱚᱡᱽ ᱠᱟᱛᱮ, ᱯᱩᱨᱟᱹ ᱴᱤᱯᱷᱤᱱ ᱵᱟᱲᱟ ᱦᱩᱭᱮᱱᱟ ᱚᱲᱟᱜ ᱨᱮ᱾ ᱟᱨ ᱤᱱᱟᱹ ᱠᱚᱞᱮᱡᱽ, ᱯᱚᱨᱮ ᱠᱚᱞᱮᱡᱽ᱾ ᱩᱢ ᱯᱷᱟᱨᱪᱟ ᱵᱟᱲᱟ ᱦᱩᱭᱮᱱ ᱛᱮ ᱱᱤᱛᱚᱜ ᱦᱟᱸᱜ ᱞᱮ ᱚᱰᱚᱠ ᱠᱟᱱᱟ᱾ ᱚᱠᱟᱛᱮ? ᱠᱚᱞᱮᱡᱽ ᱞᱮ ᱥᱮᱱᱚᱜ ᱠᱟᱱᱟ, ᱠᱚᱞᱮᱡᱽ᱾ ᱚᱠᱚᱭᱟᱜ ᱠᱚᱞᱮᱡᱽ? ᱜᱚᱢᱠᱮ ᱛᱟᱵᱚᱱᱟᱜ᱾ ᱵᱤᱴᱤ ᱵᱟᱲᱟᱭᱟ ᱚᱠᱚᱭᱟᱜ ᱠᱚᱞᱮᱡᱽ᱾ ᱮ ᱢᱟ, ᱚᱠᱚᱭᱟᱜ ᱠᱚᱞᱮᱡᱽ ᱭᱳ? ᱵᱟᱵᱟ ᱥᱠᱩᱞ ᱥᱮ? ᱮᱱᱟᱝ ᱮ ᱞᱟᱹᱭᱮᱜᱼᱟ, ᱵᱟᱵᱟ ᱥᱠᱩᱞ ᱵᱚ ᱪᱟᱞᱟᱜ ᱠᱟᱱᱟ᱾ ᱟᱡ ᱵᱟᱵᱟᱭ ᱢᱮᱛᱟᱭ ᱠᱟᱱᱟ, "ᱞᱚᱜᱚᱱ ᱞᱚᱜᱚᱱ ᱵᱟᱵᱟ ᱪᱷᱚᱡᱚᱜ, ᱟᱯᱮ ᱤᱪᱩᱞ ᱪᱟᱞᱟᱣ", ᱚᱱᱠᱟᱭᱮᱜᱼᱟᱭ᱾ ᱟᱨ ᱱᱚᱛᱮ ᱨᱮ ᱢᱤᱫᱴᱤᱡ ᱦᱟᱸᱜ ᱵᱟᱹᱵᱩ ᱨᱟᱭ ᱛᱷᱤᱨ ᱟᱠᱟᱱ ᱛᱟᱞᱮᱭᱟ, ᱚᱠᱟ ᱞᱮᱠᱟ ᱯᱩᱨᱟᱹᱭ ᱠᱚᱭᱚᱜ ᱟᱠᱟᱫᱼᱟ᱾ ᱦᱳᱭ, ᱪᱮᱫ? ᱪᱮᱫ ᱵᱟ? ᱡᱟᱹᱯᱤᱫ ᱞᱮᱫ ᱛᱟᱦᱮᱸ ᱫᱚ ᱟᱭ, ᱥᱚᱡᱽ ᱯᱷᱟᱨᱪᱟ ᱠᱟᱛᱮ ᱠᱷᱟᱱ ᱮᱱᱮ ᱜᱮ ᱡᱟᱹᱯᱤᱫ ᱜᱚᱫ ᱠᱮᱜᱼᱟᱭ᱾ ᱟᱨᱦᱚᱸ ᱵᱤᱴᱤ ᱦᱩᱨᱤ ᱠᱮᱫ ᱠᱷᱟᱱ ᱟᱨᱦᱚᱸᱭ ᱵᱮᱨᱮᱫ ᱜᱚᱫ ᱠᱟᱫᱮᱭᱟ᱾ ᱤᱱᱟᱹ ᱯᱚᱨᱮ ᱱᱚᱜᱼᱚᱭ ᱥᱚᱡᱽ ᱵᱚᱡᱽ ᱠᱟᱛᱮ ᱡᱚᱛᱚ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱚᱞᱮᱡᱽ ᱢᱟ ᱤᱧ ᱮᱠᱞᱟᱧ ᱪᱟᱞᱟᱜᱼᱟ, ᱤᱧ ᱮᱠᱞᱟ ᱠᱟᱹᱢᱤ, ᱟᱹᱵᱤᱱ ᱪᱮᱫ ᱵᱤᱱ ᱪᱤᱠᱟᱹ, ᱟᱯᱮ ᱪᱮᱫ ᱯᱮ ᱪᱤᱠᱟᱹᱭᱟ? ᱟᱞᱮ ᱵᱟ? ᱦᱮᱸ᱾ ᱟᱞᱮ ᱦᱚᱸ ᱟᱢ ᱥᱟᱞᱟᱜ ᱛᱮ ᱟᱫᱚ ᱪᱟᱞᱟᱣ ᱛᱚᱨᱟᱜ ᱠᱟᱱᱟᱞᱮ ᱫᱟᱬᱟᱱ᱾ ᱦᱮᱸ? ᱠᱟᱹᱴᱤᱡ ᱛᱟᱞᱟᱝ ᱤᱭᱟᱹ ᱫᱟᱬᱟ ᱵᱟᱲᱟ, ᱯᱷᱩᱨᱛᱤ ᱧᱚᱜ ᱵᱩᱡᱷᱟᱹᱜᱼᱟ᱾ ᱦᱳᱭ, ᱠᱚᱞᱮᱡᱽ ᱨᱮᱫᱚ ᱵᱟᱝᱟ, ᱢᱟᱱᱮ ᱟᱯᱮ ᱠᱚᱞᱮᱡᱽ ᱠᱚᱞᱮ ᱧᱮᱞᱟᱞᱮ, ᱚᱱᱟ ᱠᱚᱨᱮ ᱞᱮ ᱫᱟᱬᱟ ᱵᱟᱲᱟᱭᱟ, ᱚᱠᱟ ᱞᱮᱠᱟᱱ ᱠᱚᱞᱮᱡᱽ ᱛᱟᱯᱮ, ᱚᱱᱟ ᱠᱚᱞᱮ ᱧᱮᱞᱟ ᱵᱟ ᱜᱤᱫᱟᱹ᱾ ᱟᱨ ᱫᱟᱬᱟ ᱯᱷᱩᱨᱛᱤᱜ ᱟᱞᱮ᱾ ᱱᱚᱜᱼᱚ ᱱᱟᱛᱮ ᱯᱮ ᱧᱮᱞ ᱫᱟᱲᱮᱭᱟᱭ ᱠᱟᱱᱟ, ᱦᱟᱹᱱᱤ ᱪᱟᱦᱟᱵ ᱟᱠᱟᱫ ᱟᱭ ᱛᱟᱹᱨᱩᱵ, ᱡᱤᱞᱮ ᱠᱩᱫᱟᱹᱣ ᱟᱠᱟᱫ ᱠᱤᱱᱟ᱾ ᱱᱚᱰᱮ ᱞᱮ ᱥᱮᱴᱮᱨ ᱟᱠᱟᱫᱼᱟ᱾ ᱟᱨ ᱴᱨᱟᱠ ᱢᱤᱫᱴᱤᱡ ᱯᱟᱨᱚᱢᱮᱱᱟ᱾ ᱟᱨ ᱱᱤᱛᱚᱜ ᱦᱟᱸᱜ ᱟᱹᱰᱤ ᱡᱷᱟᱹᱞ ᱨᱮ ᱥᱮᱴᱮᱨ ᱤᱫᱤ ᱠᱮᱜᱼᱟ ᱞᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱠᱩᱪᱟᱹᱭ, ᱠᱩᱪᱟᱹᱭ᱾ ᱠᱩᱪᱟᱹᱭ᱾ ᱠᱩᱪᱟᱹᱭ ᱞᱮ ᱥᱮᱴᱮᱨ ᱠᱟᱜᱼᱟ᱾ ᱚᱱᱟ ᱪᱮᱫ ᱥᱤᱨᱤᱭᱟᱞ ᱛᱮ ᱟᱹᱰᱤ ᱪᱮᱦᱨᱟ ᱚᱲᱟᱜ ᱧᱮᱞᱚᱜ ᱠᱟᱱ ᱫᱚ? ᱦᱮᱸ? ᱚᱱᱟ ᱥᱤᱨᱤᱭᱟᱞ᱾ ᱫᱚᱠᱟᱱ ᱚᱲᱟᱜ ᱠᱚᱜᱮ ᱥᱮ? ᱦᱳᱭ, ᱫᱚᱠᱟᱱ ᱚᱲᱟᱜ᱾ ᱠᱩᱪᱟᱹᱭ ᱞᱮ ᱥᱮᱴᱮᱨ ᱠᱟᱜᱼᱟ᱾ ᱤᱱᱟᱹ ᱯᱚᱨᱮ ᱚᱠᱟᱨᱮ? ᱠᱩᱪᱟᱹᱭ ᱯᱚᱨᱮ ᱦᱟᱸᱜ, ᱪᱮᱛᱟᱱ ᱛᱮ ᱵᱟᱥᱮ? ᱤᱱᱟᱹ ᱯᱚᱨᱮ ᱠᱩᱪᱟᱹᱭ ᱯᱚᱨᱮ ᱫᱚ ᱦᱟᱸᱜ ᱢᱟᱲᱟᱝ ᱨᱮ ᱢᱮᱱᱟᱜᱼᱟ ᱵᱟᱭᱜᱚᱱ ᱵᱟᱲᱤᱭᱟ ᱠᱚᱞᱮᱡᱽ, ᱡᱟᱦᱟᱸ ᱨᱮ ᱩᱱᱤ ᱢᱤᱫ ᱠᱚᱲᱟ ᱠᱤᱱ ᱥᱚᱵᱚᱜ ᱞᱮᱱ ᱫᱚ᱾ ᱦᱳᱭ, ᱥᱚᱵᱚᱜ ᱪᱷᱩᱨᱤ ᱠᱤᱱ ᱥᱚᱵᱚᱜ ᱞᱮᱱ ᱫᱚ᱾ ᱞᱟᱡ ᱠᱚ ᱜᱟᱱᱛᱟ ᱠᱟᱛᱮ ᱚᱰᱚᱠ᱾ ᱞᱟᱡ ᱠᱚ ᱩᱰᱩᱠ ᱞᱮᱱ ᱛᱟᱭᱟ ᱠᱩᱲᱤ ᱠᱷᱟᱹᱛᱤᱨ᱾ ᱚᱱᱟ ᱠᱚᱞᱮᱡᱽ ᱢᱟᱲᱟᱝ ᱨᱮ ᱢᱮᱱᱟᱜ ᱠᱟᱜᱼᱟ᱾ ᱤᱱᱟᱹ ᱯᱚᱨᱮ ᱫᱚ ᱦᱟᱸᱜ ᱠᱩᱲᱤ ᱚᱲᱟᱜ, ᱠᱩᱲᱤ ᱚᱲᱟᱜ ᱯᱚᱨᱮ ᱵᱚᱢᱵᱮ ᱪᱷᱚᱠᱚ᱾ ᱦᱮᱸ᱾ ᱱᱚᱣᱟ ᱫᱚ ᱚᱠᱟ ᱨᱮᱵᱚ ᱥᱮᱴᱮᱨ ᱠᱮᱜᱼᱟ ᱜᱚ? ᱠᱩᱲᱤ ᱚᱲᱟᱜ᱾ ᱠᱩᱞᱤ ᱚᱲᱟᱜ, ᱦᱮᱸ? ᱠᱩᱞᱤ ᱚᱲᱟᱜ᱾ ᱥᱚᱨᱠᱟᱨ ᱵᱚᱥ, ᱥᱚᱨᱠᱟᱨ ᱵᱚᱥ ᱥᱮ ᱪᱮᱫ ᱵᱚᱥ ᱠᱟᱱᱟ? ᱞᱚᱠᱷᱢᱤ ᱵᱚᱥ᱾ ᱠᱩᱞᱤ ᱚᱲᱟᱜ ᱪᱷᱚᱠᱚ ᱵᱟᱡᱟᱨ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱚᱢᱵᱮ ᱪᱷᱚᱠᱚ ᱞᱮ ᱥᱮᱴᱮᱨ ᱠᱟᱜᱼᱟ ᱵᱟᱝ ᱜᱚ? ᱢᱟᱱᱮ ᱪᱮᱛᱟᱱ ᱪᱮᱛᱟᱱ ᱛᱮ ᱥᱚᱲᱚᱠ ᱠᱚ ᱵᱮᱱᱟᱣᱮᱫᱼᱟ᱾ ᱱᱚᱜᱼᱚᱭ ᱱᱚᱣᱟ ᱥᱚᱲᱚᱠ ᱠᱚ ᱵᱮᱱᱟᱣ ᱠᱮᱜᱼᱟ, ᱱᱚᱜᱼᱚᱭ ᱱᱚᱰᱮ ᱜᱮ ᱴᱨᱟᱠ ᱢᱤᱫᱴᱟᱝ ᱧᱩᱨ ᱞᱮᱱᱟ᱾ ᱧᱩᱨ ᱞᱮᱱᱟ ᱥᱮ ᱱᱚᱰᱮ ᱜᱮ? ᱱᱚᱣᱟ ᱫᱚ ᱵᱟᱝ ᱛᱟᱦᱮᱸ ᱠᱟᱱᱟ ᱩᱱ ᱡᱚᱠᱷᱚᱱ᱾ ᱚ ᱦᱚᱸ, ᱦᱟᱱᱟ ᱦᱟᱸᱰᱮ ᱫᱷᱟᱹᱨᱤᱡ ᱜᱮ ᱛᱟᱦᱮᱸ ᱠᱟᱱᱟ᱾ ᱦᱳᱭ, ᱚᱱᱟ ᱥᱮ? ᱠᱷᱟᱹᱰᱭᱟᱹ ᱫᱷᱟᱹᱵᱤᱡ᱾ ᱦᱳᱭ, ᱦᱳᱭ, ᱧᱮᱞ ᱴᱨᱟᱠ ᱦᱮᱡ ᱮᱱᱟ, ᱯᱩᱨᱟᱹ ᱞᱟᱝ ᱧᱩᱨ ᱮᱱᱟ᱾ ᱞᱟᱛᱟᱨ ᱧᱩᱨ ᱟᱠᱟᱱᱟ᱾ ᱠᱟᱬᱦᱟᱜ ᱨᱮ ᱯᱩᱨᱟᱹ ᱜᱚᱡ᱾ ᱩᱱᱤ ᱫᱚᱠᱚ ᱢᱟᱱᱟᱭ ᱠᱟᱱ ᱛᱟᱦᱮᱸᱫ ᱚᱱᱛᱮ ᱨᱮ᱾ ᱵᱟᱭ ᱟᱸᱡᱚᱢ᱾ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱦᱳᱭ, ᱦᱳᱭ, ᱟᱫᱚ ᱴᱨᱟᱠ ᱫᱚ ᱪᱤᱠᱟᱹᱢ ᱟᱸᱡᱚᱢ ᱴᱷᱤᱠᱟᱹᱭᱟ ᱚᱱᱟ ᱦᱚᱸ? ᱠᱷᱩᱵ ᱥᱯᱤᱰ ᱛᱮ ᱪᱟᱹᱞᱩᱜ ᱠᱟᱱᱟ᱾ ᱦᱮᱸ, ᱠᱷᱚᱲᱵᱟᱡᱤ ᱧᱩᱨ ᱮᱱᱟ᱾ ᱯᱩᱨᱟᱹ ᱠᱷᱚᱲᱵᱟᱡᱤ᱾ ᱮ ᱵᱟᱵᱟ, ᱫᱷᱩᱣᱟᱹ ᱚᱠᱟ ᱞᱮᱠᱟ ᱚᱱᱮ ᱫᱷᱩᱲᱤ᱾ ᱚᱠᱟ ᱥᱮᱫ ᱵᱚ ᱟᱹᱪᱩᱨᱚᱜ ᱠᱟᱱᱛᱮ? ᱚᱠᱟ ᱥᱮᱫ? ᱠᱚᱞᱮᱡᱽ᱾ ᱠᱚᱞᱮᱡᱽ ᱨᱮ ᱥᱮᱴᱮᱨ ᱠᱮᱜᱼᱟ ᱵᱚ᱾ ᱤᱧ ᱡᱟᱹᱯᱤᱫ ᱥᱟᱱᱟ ᱠᱤᱫᱤᱧᱟ᱾ ᱵᱟᱹᱨᱯᱟᱫᱟ ᱠᱷᱚᱱ ᱦᱚᱸ ᱫᱚᱢᱮ ᱡᱷᱟᱹᱞ ᱜᱮᱭᱟ ᱦᱮᱸ᱾ ᱱᱩᱱᱟᱹᱜ ᱡᱷᱟᱹᱞ ᱵᱟᱭᱤᱠ ᱛᱮᱢ ᱦᱤᱡᱩᱜ ᱛᱟᱦᱮᱸᱫ ᱥᱮ? ᱵᱟᱹᱨᱯᱟᱫᱟ ᱠᱷᱚᱱ 30, 35 ᱠᱤᱞᱳᱢᱤᱴᱟᱨ᱾ ᱵᱟᱹᱨᱯᱟᱫᱟ ᱠᱷᱚᱱ᱾ ᱱᱚᱜᱼᱚᱭ ᱛᱟᱨᱟ ᱜᱚᱢᱠᱮ ᱛᱟᱠᱚᱣᱟᱜ ᱠᱚᱞᱮᱡᱽ, ᱥᱤᱢᱟᱱᱛᱚ ᱤᱧᱡᱤᱱᱤᱭᱟᱨᱤᱝ ᱠᱚᱞᱮᱡᱽ᱾ ᱚᱱᱠᱟ ᱜᱟᱹᱰᱤ ᱠᱚᱠᱚ ᱞᱟᱦᱟ᱾ ᱛᱟᱠᱚ ᱜᱮᱴ ᱱᱚᱣᱟ ᱫᱚ᱾ ᱟᱨ ᱱᱤᱛᱚᱜ ᱯᱮ ᱧᱮᱞ ᱫᱟᱲᱮᱭᱟᱞᱮ ᱠᱟᱱᱟ, ᱟᱨ ᱨᱩᱣᱟᱹᱲ ᱠᱟᱱᱟᱞᱮ ᱠᱚᱞᱮᱡᱽ ᱠᱷᱚᱱ ᱫᱚ᱾ ᱟᱨ ᱟᱹᱞᱤᱧ ᱫᱚ ᱵᱟᱹᱞᱤᱧ ᱪᱟᱞᱟᱣ ᱞᱮᱱᱟ, ᱜᱟᱹᱰᱤ ᱨᱮᱜᱮ ᱞᱤᱧ ᱫᱩᱲᱩᱵ ᱞᱮᱱᱟ, ᱠᱷᱟᱹᱞᱤ ᱪᱟᱞᱟᱜ ᱟᱨ ᱫᱩᱲᱩᱵ ᱟᱨ ᱨᱩᱣᱟᱹᱲ᱾ ᱟᱨ ᱜᱚᱢᱠᱮ ᱛᱟᱢᱚᱱ ᱜᱮ ᱪᱟᱞᱟᱣ ᱞᱮᱱᱟ ᱵᱷᱤᱛᱤᱨ ᱥᱮᱱ ᱫᱚ, ᱪᱮᱫ ᱠᱚ ᱠᱟᱹᱢᱤ ᱠᱮᱫ ᱛᱮ ᱨᱩᱣᱟᱹᱲ ᱮᱱᱟᱭ᱾ ᱟᱨ ᱵᱤᱴᱤ ᱱᱚᱛᱮ ᱨᱮ ᱡᱟᱹᱯᱤᱫ ᱞᱮᱫ ᱛᱟᱦᱮᱸᱫ ᱟᱭ᱾ ᱟᱫᱚ ᱱᱤᱛ ᱮ ᱞᱟᱹᱭᱮᱜᱼᱟ, "ᱵᱟᱵᱟ, ᱥᱠᱩᱞ ᱢᱟ ᱛᱤᱭᱳᱜ ᱠᱮᱜᱼᱟ ᱥᱮ ᱵᱟᱝ?" ᱢᱮᱛᱟᱭ ᱠᱟᱹᱱᱟᱹᱧ, "ᱱᱤᱛᱚᱜ ᱫᱚᱵᱚ ᱨᱩᱣᱟᱹᱲ ᱠᱟᱱᱟ᱾" ᱞᱟᱹᱭᱮᱜᱼᱟ, "ᱵᱟᱝᱟ, ᱵᱟᱵᱚ ᱨᱩᱣᱟᱹᱲ ᱠᱟᱱᱟ, ᱪᱟᱞᱟᱜ ᱠᱟᱱ ᱜᱮᱭᱟ ᱵᱚ," ᱞᱟᱹᱭᱮᱜᱼᱟᱭ᱾ ᱵᱟᱭ ᱴᱷᱤᱠᱟᱹ ᱫᱟᱲᱮ ᱟᱠᱟᱜᱼᱟ᱾ ᱟᱢᱮᱢ ᱡᱟᱹᱯᱤᱫ ᱞᱮᱫ ᱫᱚ ᱢᱟ, ᱵᱩᱡᱷᱟᱹᱣ? ᱟᱢ ᱡᱟᱹᱯᱤᱫ ᱞᱮᱜᱼᱟᱢ, ᱤᱱᱟᱹ ᱛᱟᱠ ᱨᱮ ᱟᱹᱞᱤᱧ ᱢᱟ, ᱵᱟᱵᱟ ᱢᱟ ᱪᱟᱞᱟᱣᱮᱱ ᱛᱮ ᱟᱠᱚ ᱥᱠᱩᱞ ᱠᱷᱚᱱᱮ ᱨᱩᱣᱟᱹᱲ ᱦᱮᱡ ᱮᱱᱟ᱾ ᱧᱮᱞ ᱦᱚᱸ ᱵᱟᱢ ᱧᱮᱞ ᱞᱮᱜᱼᱟ ᱥᱮ? ᱜᱤᱫᱽᱨᱟᱹ ᱧᱚᱜ ᱨᱮᱢ ᱧᱮᱞ ᱞᱮᱜᱼᱟ, ᱚᱱᱟᱛᱮ ᱱᱤᱛᱚᱜ ᱫᱚ ᱵᱟᱢ ᱧᱮᱞ ᱫᱟᱲᱮᱭᱟᱜ ᱠᱟᱱᱟ, ᱵᱩᱡᱷᱟᱹᱣ? ᱚᱲᱟᱜ ᱫᱚ ᱵᱟᱵᱚ ᱨᱩᱣᱟᱹᱲᱟ᱾ ᱟᱫᱚ ᱚᱠᱟᱛᱮᱢ ᱨᱩᱣᱟᱹᱲᱟ? ᱱᱚᱝᱠᱟ ᱜᱮ ᱜᱟᱹᱰᱤ ᱨᱮᱜᱮ ᱵᱚᱱ ᱛᱟᱦᱮᱸ ᱠᱚᱜᱼᱟ᱾ ᱡᱟᱡᱩ ᱪᱤᱧ, ᱵᱟᱝ ᱨᱩᱣᱟᱹᱲ᱾ ᱦᱮᱸ? ᱡᱟᱡᱩ ᱪᱤᱧ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱵᱟᱡᱟᱨ ᱛᱤᱱᱟᱹᱜ ᱵᱷᱤᱲ᱾ ᱢᱟᱱᱮ ᱨᱳᱰ ᱨᱮ ᱜᱟᱹᱰᱤ ᱫᱤᱱ ᱥᱟᱨᱟ ᱥᱮ᱾ ᱤᱧ ᱢᱟ ᱩᱫᱽᱜᱟᱹᱨ ᱪᱟᱵᱟ ᱠᱤᱫᱤᱧ ᱫᱚ᱾ ᱱᱩᱠᱤᱱ ᱠᱤᱱ ᱦᱤᱡᱩᱜ ᱠᱟᱱᱟ, ᱞᱟᱹᱰᱩ ᱠᱤᱨᱤᱧ ᱠᱤᱱ ᱪᱟᱞᱟᱣ ᱞᱮᱱ ᱛᱟᱞᱮᱭᱟ᱾ ᱟᱹᱞᱤᱧ ᱫᱚ ᱜᱟᱹᱰᱤ ᱨᱮᱜᱮ ᱢᱮᱱᱟᱜ ᱞᱤᱧᱟ᱾ ᱪᱮᱞᱮ ᱦᱟᱛᱟᱣ ᱠᱮᱜᱼᱟ ᱵᱤᱱ? ᱦᱮᱸ? ᱦᱟᱛᱟᱣ ᱠᱮᱜᱼᱟ ᱵᱤᱱ? ᱦᱮᱸ᱾ ᱧᱮᱞᱟ? ᱚᱱᱟ? ᱤᱱᱟᱹᱜ ᱜᱮ? 50 ᱴᱟᱠᱟ ᱞᱤᱧ ᱧᱟᱢᱟ᱾ ᱪᱮᱫ ᱠᱚ? ᱦᱮᱸ, ᱢᱟ᱾ ᱪᱮᱫ ᱵᱷᱟᱹᱜᱤ ᱠᱟᱱᱟ? ᱪᱤᱠᱟᱹᱜ ᱠᱟᱱᱟ? ᱵᱟᱵᱟ᱾ ᱚᱱᱟ ᱫᱚ ᱵᱟᱢ ᱡᱚᱢᱟ? ᱵᱟᱵᱟ ᱫᱚ ᱱᱮ᱾ ᱦᱮᱸ, ᱦᱮᱸ᱾ ᱦᱳᱭ, ᱵᱟᱵᱟ ᱦᱟᱸᱜ ᱮ ᱡᱚᱢᱟ ᱦᱟᱸᱜ᱾ ᱚᱠᱟ ᱚᱱᱟ ᱵᱟᱭ ᱡᱚᱢᱟ, ᱪᱮᱫ ᱮᱢ ᱟᱹᱜᱩ ᱠᱟᱫᱮ ᱵᱟᱭ ᱠᱩᱥᱤᱭᱟᱜ ᱱᱚᱰᱮ ᱫᱚᱦᱚᱭ ᱢᱮ, ᱤᱧ ᱦᱟᱸᱜ ᱤᱧ ᱡᱚᱢᱟ᱾ ᱟᱡ ᱚᱠᱟ ᱵᱟᱭ ᱡᱚᱢᱟ, ᱚᱱᱟ ᱫᱚ ᱵᱟᱭ ᱠᱤᱨᱤᱧ ᱦᱚᱪᱚᱣᱟᱜᱼᱟ, ᱵᱟᱝ ᱥᱮ? ᱢᱟᱱᱮ ᱥᱩᱨ ᱨᱮᱦᱚᱸ ᱵᱟᱭ ᱫᱚᱦᱚ ᱦᱚᱪᱚᱣᱟᱜᱼᱟ᱾ ᱟᱡ ᱥᱩᱨ ᱨᱮᱦᱚᱸ ᱵᱟᱭ ᱫᱚᱦᱚ ᱦᱚᱪᱚᱣᱟᱜᱼᱟ᱾ ᱟᱢ ᱠᱤᱨᱤᱧ ᱟᱠᱟᱫ ᱢᱟᱱᱮ ᱟᱢ ᱴᱷᱮᱱ ᱫᱚᱦᱚ ᱩᱛᱟᱹᱨ ᱢᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱚᱱᱟ ᱠᱚᱞᱮ ᱟᱹᱜᱩ ᱞᱮᱫᱼᱟ ᱞᱮ, ᱨᱩᱴᱤ, ᱟᱨᱦᱚᱸ ᱦᱟᱱᱮ ᱥᱚᱭᱟᱥᱴᱤᱠ ᱠᱩᱨᱠᱩᱨᱤ, ᱦᱟᱱᱮ ᱦᱟᱹᱱᱤ ᱡᱚᱢᱮᱫ ᱛᱟᱭ ᱨᱤᱝᱥ᱾ ᱱᱚᱣᱟ ᱠᱚ ᱡᱚᱢ ᱦᱩᱭᱩᱜ ᱠᱟᱱᱟ ᱦᱮᱡ ᱠᱟᱛᱮ, ᱟᱫᱚ ᱫᱟᱠᱟ ᱨᱮᱸᱜᱮᱡ ᱠᱟᱱᱟ ᱥᱮ᱾ ᱚᱱᱟ ᱠᱚ ᱫᱮᱠᱷᱟᱭ ᱛᱟᱢ᱾ ᱪᱮᱫ ᱠᱟᱱᱟ? ᱚᱱᱟ ᱨᱤᱝᱥ ᱵᱷᱤᱛᱤᱨ ᱨᱮ ᱛᱟᱦᱮᱸ ᱠᱟᱱᱟ ᱪᱮᱫ ᱫᱚ? ᱪᱚᱠᱞᱮᱴ ᱞᱮᱠᱟᱱᱟᱜ ᱯᱟᱪᱮ ᱥᱮ ᱪᱮᱫ ᱛᱟᱢ? ᱡᱚᱢᱟᱜ ᱥᱮ ᱠᱷᱮᱲᱣᱟᱜ ᱠᱚ ᱫᱚᱦᱚ ᱠᱟᱜᱼᱟ, ᱠᱷᱮᱲᱣᱟᱜ ᱠᱚ ᱫᱚᱦᱚ ᱠᱟᱜᱼᱟ᱾ ᱠᱷᱮᱲᱣᱟᱜ ᱠᱟᱱᱟ ᱪᱮᱫ ᱛᱟᱭ ᱡᱟᱹᱱᱤᱡ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ ᱱᱚᱜᱼᱚᱭ, ᱟᱨ ᱱᱚᱣᱟ ᱱᱟᱦᱟᱜ ᱢᱚᱥᱟ ᱫᱷᱩᱯᱟᱹ ᱟᱨ ᱞᱟᱜᱟᱭᱮᱫ ᱤᱧ ᱱᱚᱣᱟ ᱠᱷᱟᱹᱛᱤᱨ, ᱢᱟᱱᱮ ᱥᱤᱠᱲᱤᱡ ᱟᱹᱰᱤ ᱵᱟᱝ ᱴᱷᱤᱠ ᱱᱚᱰᱮ ᱵᱟᱡᱟᱨ ᱨᱮ ᱥᱮ, ᱥᱤᱠᱲᱤᱡ ᱟᱹᱰᱤ ᱵᱟᱝ ᱴᱷᱤᱠ᱾ ᱚᱱᱟ ᱦᱚᱯᱚᱱ ᱦᱚᱯᱚᱱ ᱠᱚ ᱢᱟ ᱵᱟᱝᱟ, ᱟᱵᱚ ᱟᱹᱛᱩ ᱫᱤᱥᱚᱢ ᱨᱮ ᱪᱮᱫ ᱦᱚᱯᱚᱱ ᱦᱚᱯᱚᱱ ᱠᱚ ᱛᱟᱦᱮᱱᱟ, ᱱᱚᱛᱮ ᱫᱚ ᱵᱟᱝ, ᱰᱷᱟᱢᱵᱚ ᱰᱷᱟᱢᱵᱚ ᱠᱚ, ᱢᱟᱱᱮ ᱵᱟᱡᱟᱨ ᱥᱤᱠᱲᱤᱡ, ᱟᱹᱰᱤ ᱢᱚᱴᱟ ᱢᱚᱴᱟ ᱥᱤᱠᱲᱤᱡ, ᱢᱟᱱᱮ ᱠᱚ ᱜᱮᱨ ᱢᱮᱭᱟ ᱡᱩᱫᱤ ᱯᱷᱚᱠᱟ ᱪᱟᱵᱟ ᱤᱫᱤᱜ ᱛᱟᱢᱟ᱾ 10 ᱞᱳᱠ ᱜᱟᱱ ᱡᱩᱫᱤ ᱠᱚ ᱢᱮᱥᱟᱜᱼᱟ, ᱛᱚ ᱵᱤᱴᱤ ᱫᱚᱠᱚ ᱛᱩᱞ ᱤᱫᱤᱭᱮᱭᱟ᱾ ᱛᱩᱞ ᱤᱫᱤ ᱩᱛᱟᱹᱨᱮᱭᱟ ᱠᱚ᱾ ᱟᱪᱪᱷᱟ᱾ ᱱᱤᱛ ᱜᱮ ᱱᱚᱜᱼᱚ ᱱᱚᱝᱠᱟ ᱛᱩᱞ ᱤᱫᱤ ᱢᱮᱭᱟ ᱠᱚ ᱥᱮ? ᱱᱚᱝᱠᱟᱧ ᱦᱟᱞᱟ ᱜᱚᱫ ᱠᱟᱫᱮᱭᱟ ᱢᱤᱫᱴᱤᱡ ᱢᱚᱥᱛᱚ ᱢᱟᱨᱟᱝ ᱤᱡ᱾ ᱚᱱᱟ ᱛᱤ ᱛᱮᱜᱮ ᱠᱚ ᱥᱟᱵᱚᱜ ᱠᱟᱱᱟ, ᱩᱱ ᱢᱟᱨᱟᱝ ᱢᱟᱨᱟᱝ ᱵᱟᱠᱚ ᱩᱰᱟᱹᱣ ᱫᱟᱲᱮᱭᱟᱜ ᱠᱟᱱᱟ, ᱩᱱᱟᱹᱜ ᱡᱚᱢ ᱜᱮ᱾ ᱛᱮᱦᱮᱧᱟᱜ ᱪᱮᱫ ᱠᱚᱞᱮ ᱪᱤᱠᱟᱹ ᱠᱮᱜᱼᱟ, ᱚᱱᱟ ᱠᱚᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱴᱷᱤᱠ ᱜᱮᱭᱟ ᱛᱚᱵᱮ, ᱫᱮᱞᱟ ᱦᱤᱡᱩᱜ ᱢᱮ, ᱢᱩᱪᱟᱹᱫ ᱨᱮᱜᱮ ᱞᱟᱝ ᱵᱷᱤᱰᱤᱭᱳ᱾ ᱵᱤᱴᱤ ᱟᱨ ᱤᱧ ᱯᱟᱦᱴᱟ ᱠᱷᱚᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱟᱢ ᱫᱚ ᱵᱟᱨ ᱠᱚ ᱫᱮᱠᱷᱟ᱾